ᱫᱤᱫᱤᱭᱟᱜ ᱨᱤᱯᱟᱵᱽᱞᱤᱠ ᱵᱟᱝᱞᱟ ᱨᱮ ᱛᱮᱦᱮᱧ ᱞᱟᱭᱤᱵᱷ ᱥᱳ ᱢᱮᱱᱟᱜ ᱛᱟᱭᱟ, ᱚᱸᱰᱮ ᱜᱮ ᱪᱟᱞᱟᱜ ᱦᱩᱭᱩᱜ ᱠᱟᱱᱟ᱾ ᱪᱟᱞᱟᱜ ᱫᱚ ᱵᱟᱝ ᱥᱟᱱᱟᱧ ᱠᱟᱱᱟ, ᱢᱮᱱᱠᱷᱟᱱ ᱢᱟᱥ ᱢᱟᱥ ᱦᱟᱛ ᱠᱷᱚᱨᱪᱟᱭ ᱤᱢᱟᱹᱧᱟ ᱛᱚ, ᱚᱱᱟ ᱠᱷᱟᱹᱛᱤᱨ ᱞᱩᱴᱤ ᱨᱮ ᱞᱟᱸᱫᱟ ᱟᱨ ᱢᱚᱱᱮ ᱨᱮ ᱫᱩᱠ ᱟᱛᱤᱧ ᱪᱟᱞᱟᱜ ᱠᱟᱱᱟ᱾ ᱨᱟᱥᱛᱟ ᱨᱮ ᱡᱮᱢ ᱠᱷᱟᱹᱛᱤᱨ ᱯᱨᱚᱪᱩᱨ ᱞᱤᱧ ᱞᱮᱴ ᱟᱠᱟᱱᱟ, ᱚᱱᱟ ᱛᱮᱜᱮ ᱥᱮᱴᱮᱨ ᱥᱟᱶᱛᱮ ᱫᱤᱫᱤ ᱫᱚ ᱨᱟᱛ ᱨᱟᱛ ᱠᱚ ᱚᱨ ᱠᱷᱟᱹᱲ ᱠᱮᱫᱮᱭᱟ ᱟᱨ ᱤᱧ ᱫᱚ ᱨᱤᱥᱮᱯᱥᱚᱱ ᱨᱮᱠᱚ ᱫᱩᱲᱩᱵ ᱦᱚᱪᱚ ᱠᱟᱫᱤᱧᱟ᱾ ᱡᱩᱫᱤᱭᱳ ᱥᱴᱩᱰᱤᱭᱳ ᱨᱮ ᱥᱩᱴᱤᱝ ᱧᱮᱞ ᱨᱮᱱᱟᱜ ᱠᱳᱱᱳ ᱤᱪᱪᱷᱟᱹ ᱵᱟᱹᱱᱩᱜ ᱛᱤᱧᱟ, ᱢᱮᱱᱠᱷᱟᱱ ᱨᱮᱸᱜᱮᱡ ᱟᱠᱟᱫᱤᱧᱟ, ᱚᱱᱟᱛᱮ ᱡᱚᱢ ᱨᱮᱱᱟᱜ ᱤᱪᱪᱷᱟᱹ ᱫᱚ ᱯᱨᱚᱪᱩᱨ ᱦᱩᱭᱩᱜ ᱠᱟᱱ ᱛᱤᱧᱟ᱾ ᱚᱱᱟ ᱠᱷᱟᱹᱛᱤᱨ ᱠᱚᱯᱷᱤ ᱟᱨ ᱵᱤᱥᱠᱩᱴ ᱤᱧ ᱠᱚᱭ ᱟᱠᱟᱫ ᱠᱚᱣᱟ᱾ ᱤᱧᱟᱹᱜ ᱥᱟᱵ ᱧᱮᱞ ᱛᱮᱜᱮ ᱯᱮ ᱵᱩᱡᱷᱟᱹᱣ ᱮᱫᱟ, ᱠᱟᱹᱪ ᱨᱮᱭᱟᱜ ᱡᱤᱱᱤᱥ ᱫᱚ ᱫᱚᱢᱮ ᱜᱤᱧ ᱵᱚᱛᱚᱨᱟᱜᱼᱟ᱾ ᱚᱠᱚᱭ ᱠᱚ ᱠᱟᱹᱪ ᱨᱮᱭᱟᱜ ᱡᱤᱱᱤᱥ ᱵᱟᱝ ᱤᱭᱩᱡᱽ ᱥᱟᱱᱟ ᱯᱮᱭᱟ, ᱠᱟᱹᱴᱤᱡ ᱠᱚᱢᱮᱱᱴ ᱠᱟᱛᱮ ᱞᱟᱹᱭ ᱯᱮ᱾ ᱥᱳ ᱫᱚ ᱪᱟᱵᱟᱭᱮᱱᱟ ᱟᱨ ᱧᱟᱯᱟᱢ ᱦᱩᱭᱱᱟ ᱵᱟᱝᱞᱟ ᱤᱱᱰᱟᱥᱴᱨᱤ ᱨᱮᱱ ᱱᱟᱭᱤᱠᱟ ᱥᱟᱞᱟᱜ, ᱯᱟᱯᱤᱭᱟ ᱚᱫᱷᱤᱠᱟᱨᱤ᱾ ᱯᱨᱚᱥᱮᱱᱡᱤᱛ, ᱛᱟᱯᱚᱥ ᱯᱟᱞ, ᱪᱤᱨᱚᱱᱡᱤᱛ ᱮᱢᱟᱱ ᱠᱚ ᱥᱟᱞᱟᱜ ᱩᱱ ᱚᱠᱛᱚ ᱵᱮᱯᱚᱠ ᱮ ᱚᱵᱷᱤᱱᱚᱭ ᱠᱟᱫᱟ᱾ ᱤᱧ ᱦᱚᱸ ᱯᱳᱭᱞᱳ ᱫᱚ ᱵᱟᱹᱧ ᱩᱨᱩᱢ ᱫᱟᱲᱮ ᱠᱟᱫᱮ ᱛᱟᱦᱮᱸᱫ, ᱡᱟᱦᱟᱸ ᱞᱮᱠᱟ ᱜᱮ ᱵᱚᱭᱮᱥ ᱟᱠᱟᱱᱟ ᱠᱚ ᱥᱮ ᱱᱤᱛᱚᱜ ᱫᱚ᱾ ᱛᱚ ᱡᱟᱠ ᱜᱮ, ᱩᱱᱤ ᱴᱟᱴᱟ ᱵᱟᱭ ᱵᱟᱭ ᱠᱟᱛᱮ ᱟᱹᱞᱤᱧ ᱦᱚᱸ ᱜᱟᱹᱰᱤ ᱠᱚ ᱮᱢᱟᱫ ᱞᱤᱧᱟ ᱟᱨ ᱚᱱᱟ ᱜᱟᱹᱰᱤ ᱛᱮᱜᱮ ᱟᱹᱞᱤᱧ ᱞᱤᱧ ᱨᱩᱣᱟᱹᱲ ᱠᱟᱱᱟ ᱩᱛᱛᱚᱨ ᱯᱟᱲᱟ᱾ ᱠᱤᱪᱷᱩ ᱫᱩᱨ ᱦᱮᱡ ᱛᱮᱜᱮ ᱞᱟᱡ ᱩᱞᱴᱟᱹ ᱟᱨ ᱵᱚᱦᱚᱜ ᱦᱟᱹᱥᱩ ᱫᱷᱩᱨᱟᱹᱣ ᱮᱱ ᱛᱤᱧᱟ᱾ ᱱᱚᱣᱟ ᱫᱚ ᱦᱩᱭ ᱨᱮᱱᱟᱜ ᱜᱮ ᱛᱟᱦᱮᱸ ᱠᱟᱱᱟ, ᱨᱮᱸᱜᱮᱡ ᱛᱮ ᱢᱤᱱᱟᱹᱧᱟ ᱛᱚ, ᱤᱱᱟᱹ ᱠᱷᱟᱹᱛᱤᱨ᱾ ᱚᱲᱟᱜ ᱦᱮᱡ ᱥᱟᱶᱛᱮ ᱯᱷᱨᱮᱥ ᱠᱟᱛᱮ ᱡᱚᱢ ᱦᱩᱭᱱᱟ, ᱱᱤᱛ ᱟᱹᱱᱤᱡ ᱥᱟᱱᱛᱤ᱾ ᱛᱚ ᱴᱷᱤᱠ ᱜᱮᱭᱟ, ᱛᱟᱦᱞᱮ ᱪᱚᱞᱚ, ᱴᱟᱴᱟ᱾